ᱱᱚᱣᱟ ᱵᱨᱤᱡᱽ ᱧᱮᱞ ᱯᱮᱥᱮ, ᱱᱚᱣᱟ ᱵᱨᱤᱡᱽ ᱪᱮᱫ ᱞᱮᱠᱟ ᱧᱮᱞᱚᱜ ᱠᱟᱱᱟ᱾ ᱟᱨ ᱱᱚᱣᱟ ᱵᱨᱤᱡᱽ ᱦᱟᱸᱰᱮ ᱠᱷᱚᱱ ᱦᱟᱱᱟ ᱢᱩᱪᱟᱹᱫ ᱡᱮᱢᱚᱱ ᱵᱚᱞᱚᱱᱟ, ᱮᱱᱴᱨᱤ ᱫᱚ ᱦᱟᱱᱟ ᱦᱟᱱᱛᱮ ᱠᱷᱚᱱ ᱮᱱᱴᱨᱤ ᱠᱟᱱᱟ᱾ ᱚᱱᱟ ᱫᱟᱜ ᱛᱟᱞᱟ ᱛᱟᱞᱟ ᱪᱮᱛᱟᱱ ᱪᱮᱛᱟᱱ ᱛᱮ ᱱᱚᱣᱟ ᱫᱚ ᱢᱮᱲᱦᱮᱫ ᱵᱨᱤᱡᱽ ᱢᱮᱱᱟᱜᱼᱟ᱾ ᱪᱮᱛᱟᱱ ᱨᱮ ᱱᱚᱝᱠᱟ ᱫᱚ ᱢᱮᱱ ᱞᱮᱠᱷᱟᱱ ᱱᱚᱣᱟ ᱫᱚ ᱚᱱᱟ ᱦᱟᱣᱲᱟ ᱵᱨᱤᱡᱽ ᱡᱟᱦᱟᱸ ᱠᱚ ᱢᱮᱱᱟ, ᱚᱱᱟ ᱦᱟᱣᱲᱟ ᱵᱨᱤᱡᱽ ᱞᱮᱠᱟᱜᱮ ᱚᱱᱟ ᱛᱟᱨ ᱛᱮ ᱱᱚᱣᱟ ᱫᱚ ᱤᱭᱟᱹ ᱟᱠᱟᱱᱟ᱾ ᱢᱟᱱᱮ ᱞᱟᱛᱟᱨ ᱨᱮᱭᱟᱜ ᱠᱷᱩᱱᱴᱤ ᱫᱚ ᱵᱟᱹᱱᱩᱜᱼᱟ᱾ ᱢᱟᱱᱮ ᱱᱚᱝᱠᱟ ᱛᱟᱞᱟ ᱛᱟᱞᱟᱛᱮ ᱛᱟᱨ ᱢᱮᱱᱟᱜᱼᱟ, ᱛᱟᱨ ᱪᱮᱛᱟᱱ ᱛᱮ ᱱᱚᱣᱟ ᱫᱚᱠᱚ ᱵᱟᱹᱭᱥᱟᱹᱣ ᱟᱠᱟᱫᱼᱟ ᱱᱚᱣᱟ ᱫᱚ᱾ ᱠᱷᱟᱱ ᱦᱟᱱᱟ ᱫᱚ ᱦᱮᱝᱜᱤᱝ ᱡᱟᱦᱟᱸ ᱠᱚ ᱢᱮᱱᱮᱫ, ᱦᱟᱱᱟ ᱥᱟᱥᱯᱮᱱᱥᱚᱱ ᱞᱮᱠᱟ ᱪᱮᱛᱟᱱ ᱨᱮ, ᱚᱸᱰᱮ ᱠᱷᱚᱱ ᱱᱚᱣᱟ ᱪᱮᱛᱟᱱ ᱢᱚᱴᱟ ᱚᱱᱟ ᱤᱭᱟᱹ ᱛᱟᱨ ᱛᱮ ᱢᱮᱱᱟᱜᱼᱟ, ᱥᱤᱞᱤᱝ ᱨᱳᱯ ᱡᱟᱦᱟᱸ ᱢᱮᱱᱟᱜᱼᱟ, ᱧᱮᱞᱚᱜ ᱠᱟᱱᱟ ᱥᱤᱞᱤᱝ ᱨᱳᱯ, ᱚᱱᱟ ᱥᱤᱞᱤᱝ ᱨᱳᱯ ᱛᱮᱠᱚ ᱛᱚᱞ ᱠᱮᱴᱮᱡ ᱤᱭᱟᱹ ᱟᱠᱟᱫᱼᱟ᱾ ᱚᱱᱠᱟ ᱠᱟᱛᱮ ᱱᱚᱣᱟ ᱥᱟᱥᱯᱮᱱᱥᱚᱱ ᱚᱴᱠᱟᱣ ᱫᱚᱦᱚ ᱟᱠᱟᱱᱟ, ᱚᱱᱟ ᱯᱳᱞ ᱫᱚ ᱚᱴᱠᱟᱣ ᱫᱚᱦᱚ ᱟᱠᱟᱱᱟ᱾ ᱴᱷᱤᱠ ᱜᱮᱭᱟ, ᱢᱟᱲᱟᱝ ᱥᱮᱫ ᱱᱚᱜᱼᱚᱭ ᱤᱧ ᱫᱮᱠᱷᱟᱣ ᱤᱫᱤ ᱯᱮ ᱠᱟᱱᱟ ᱫᱟᱜ ᱠᱚ ᱪᱮᱫ ᱞᱮᱠᱟ, ᱟᱹᱰᱤ ᱜᱟᱹᱦᱤᱨ ᱜᱮ ᱵᱩᱡᱷᱟᱹᱜ ᱠᱟᱱᱟ ᱫᱟᱜ ᱠᱚᱢᱟ, ᱧᱮᱞ ᱵᱩᱨᱩ ᱠᱚ ᱧᱮᱞᱚᱜ ᱠᱟᱱ ᱜᱮᱭᱟ ᱵᱟᱝᱟ? ᱦᱳᱭ, ᱟᱫᱚ ᱱᱚᱰᱮ ᱱᱟᱜ ᱵᱟᱝ ᱨᱮᱦᱚᱸ ᱟᱞᱮ ᱟᱹᱰᱤ ᱫᱤᱱ ᱯᱚᱨᱮ ᱵᱟᱲᱟᱭ ᱵᱟᱲᱟᱭ ᱠᱟᱛᱮᱫ ᱱᱚᱜᱼᱚᱭ ᱦᱮᱡ ᱮᱱᱟᱞᱮ᱾ ᱵᱟᱝ ᱨᱮᱦᱚᱸ ᱛᱮᱦᱮᱧ ᱫᱚ ᱱᱚᱜᱼᱚᱭ ᱞᱟᱹᱭ ᱞᱮ 400 ᱠᱤᱞᱳᱢᱤᱴᱟᱨ ᱜᱟᱱ ᱵᱚᱞᱮ ᱡᱷᱟᱹᱞ ᱞᱮ ᱦᱮᱡ ᱟᱠᱟᱱᱟ᱾ ᱟᱪᱪᱷᱟ, ᱴᱷᱤᱠ ᱜᱮᱭᱟ ᱛᱟᱵᱚᱱ, ᱧᱮᱞ ᱤᱫᱤ ᱯᱮ ᱛᱚ, ᱡᱟᱦᱟᱸ ᱡᱟᱦᱟᱸ ᱜᱮ ᱢᱮᱱᱟᱜᱼᱟ᱾ ᱱᱚᱰᱮ ᱦᱚᱲ ᱠᱚᱦᱚᱸ ᱠᱚ ᱦᱮᱡ ᱟᱠᱟᱱ ᱜᱮᱭᱟ᱾ ᱟᱫᱚ ᱦᱳᱭ, ᱱᱚᱛᱮᱱ ᱦᱚᱲ ᱠᱚᱣᱟᱜ ᱚᱱᱟ ᱟᱲᱟᱝ ᱠᱚᱢᱟ ᱦᱟᱸᱜ ᱢᱤᱫᱴᱟᱝ ᱜᱟᱱ ᱦᱚᱸ ᱵᱟᱞᱮ ᱟᱸᱡᱚᱢ ᱞᱮᱫ ᱪᱮᱫ ᱛᱮᱠᱚ ᱨᱚᱲ ᱠᱟᱱᱟ᱾ ᱟᱫᱚ ᱟᱵᱚ ᱞᱮᱠᱟ ᱜᱮᱠᱚ ᱧᱮᱞᱚᱜ ᱠᱟᱱᱟ ᱧᱮᱞ ᱫᱚ ᱡᱚᱛᱚ ᱜᱮ᱾ ᱦᱮᱸ ᱢᱟ, देखो, कुछ आप भी थोड़ा बोलो, कैसा लग रहा है? अच्छा लग रहा है? हाँ, अच्छा लग रहा है, मज़ा आ रहा ना? अच्छा, तो हम लोग ये वाला होटल में रहेंगे। अच्छा, होटल में रहेंगे क्या? ᱟᱪᱪᱷᱟ, ᱦᱳᱴᱮᱞ ᱨᱮᱜᱮ ᱵᱚᱱ ᱛᱟᱦᱮᱱᱟ, ᱛᱟᱦᱞᱮ ᱛᱮᱦᱮᱧ ᱫᱚ ᱱᱚᱰᱮ ᱜᱮᱵᱚᱱ ᱡᱟᱹᱯᱤᱫᱟ᱾ ᱦᱮᱸ? ᱦᱳᱭ᱾ ᱵᱟᱝ ᱨᱮᱦᱚᱸ ᱫᱟᱜ ᱛᱟᱞᱟ ᱨᱮᱜᱮ ᱱᱚᱣᱟ ᱦᱳᱴᱮᱞ ᱢᱟ ᱢᱮᱱᱟᱜᱼᱟ᱾ ᱧᱮᱞ ᱛᱮᱢᱟ ᱟᱹᱰᱤ ᱢᱚᱡᱽ ᱜᱮ ᱵᱩᱡᱷᱟᱹᱜ ᱠᱟᱱᱟ᱾ ᱡᱟᱹᱯᱩᱫ ᱫᱤᱱ ᱫᱚ ᱯᱟᱞᱮ ᱱᱚᱣᱟ ᱦᱳᱴᱮᱞ ᱫᱚ ᱟᱫᱷᱟ ᱯᱟᱨᱴ ᱫᱚ ᱩᱱᱩᱢᱚᱜ ᱞᱮᱠᱟ ᱦᱚᱸ ᱧᱮᱞᱚᱜ ᱠᱟᱱᱟ᱾ ᱚᱱᱠᱟ ᱢᱚᱱᱮ ᱞᱟᱛᱟᱨ ᱨᱮᱭᱟᱜ ᱠᱷᱩᱱᱴᱤ ᱠᱚ ᱡᱟᱦᱟᱸ ᱞᱚᱦᱚᱫ ᱟᱠᱟᱱᱟ, ᱦᱮᱸᱫᱮ ᱫᱷᱟᱨᱟ ᱜᱮ ᱧᱮᱞᱚᱜ ᱠᱟᱱᱟ, ᱮᱸᱰᱮ ᱫᱷᱟᱹᱵᱤᱡ ᱢᱟ ᱱᱟᱦᱟᱜ ᱫᱟᱜ ᱯᱟᱞᱮᱱ ᱦᱤᱡᱩᱜ ᱜᱮᱭᱟ᱾ ᱟᱫᱚ ᱦᱳᱭ, ᱱᱤᱛᱚᱜ ᱢᱟ ᱱᱟᱦᱟᱜ ᱥᱤᱛᱩᱝ ᱫᱤᱱ ᱠᱟᱱᱟ, ᱛᱚ ᱥᱤᱛᱩᱝ ᱫᱤᱱ ᱨᱮᱦᱚᱸ ᱫᱟᱜ ᱩᱱᱟᱹᱜ ᱢᱮᱱᱟᱜ ᱜᱮᱭᱟ ᱢᱮᱱᱛᱮ᱾ ᱚᱱᱟ ᱫᱚ ᱵᱩᱨᱩ ᱛᱟᱞᱟ ᱨᱮ ᱢᱮᱱᱟᱜᱼᱟ ᱛᱚ ᱱᱚᱣᱟ ᱢᱟ᱾ ᱦᱚᱸ, ᱱᱚᱛᱮ ᱫᱚ ᱧᱮᱞ ᱠᱮᱜᱼᱟ, ᱧᱮᱞ ᱫᱮᱠᱷᱟᱣ, ᱟᱹᱰᱤ ᱢᱟᱨᱟᱝ ᱮᱨᱤᱭᱟ ᱛᱟᱦᱮᱱᱟ, ᱛᱤᱱᱟᱹᱜ ᱡᱷᱟᱹᱞ ᱫᱟᱜ ᱢᱮᱱᱟᱜᱼᱟ ᱵᱟᱝ? ᱦᱮᱡ ᱞᱮᱠᱷᱟᱱ ᱫᱚ ᱱᱚᱣᱟ ᱫᱟᱜ ᱫᱚ ᱯᱟᱞᱮᱱᱚᱜ ᱚᱱᱛᱮ ᱜᱟᱰᱟ ᱪᱚ ᱢᱤᱞᱟᱹᱣ ᱟᱠᱟᱱᱟ, ᱚᱱᱟ ᱢᱟ ᱵᱟᱝ ᱧᱮᱞᱚᱜ ᱠᱟᱱᱟ᱾ ᱱᱚᱛᱮ ᱢᱤᱫᱴᱟᱝ ᱫᱟᱜ ᱧᱮᱞᱚᱜ ᱠᱟᱱᱟ ᱥᱨᱳᱛ, ᱱᱚᱛᱮ ᱢᱤᱫᱴᱟᱝ ᱦᱤᱡᱩᱜ ᱨᱮᱭᱟᱜ ᱫᱟᱜ ᱥᱨᱳᱛ, ᱱᱚᱛᱮ ᱢᱤᱫᱴᱟᱝ ᱦᱤᱡᱩᱜ ᱨᱮᱭᱟᱜ ᱥᱨᱳᱛ ᱵᱩᱡᱷᱟᱹᱜ ᱠᱟᱱᱟ, ᱱᱚᱛᱮ ᱢᱤᱫᱴᱟᱝ ᱵᱩᱡᱷᱟᱹᱜ ᱠᱟᱱᱟ ᱦᱤᱡᱩᱜ ᱨᱮᱭᱟᱜ ᱫᱟᱜ ᱥᱨᱳᱛ᱾ ᱟᱪᱪᱷᱟ, ᱱᱟᱛᱮ ᱢᱤᱫᱴᱟᱝ ᱧᱮᱞᱚᱜ ᱠᱟᱱᱟ ᱱᱟᱦᱟᱜ ᱱᱚᱣᱟ ᱠᱚᱪᱟ ᱥᱮᱫ ᱦᱟᱱ ᱦᱟᱱᱛᱮ, ᱚᱱᱟ ᱫᱟᱜ ᱥᱨᱳᱛ ᱠᱟᱱ ᱜᱮᱭᱟ ᱚᱱᱟ ᱦᱚᱸ᱾ ᱟᱪᱪᱷᱟ, ᱱᱚᱣᱟ ᱨᱮᱥᱴᱩᱨᱮᱱᱴ ᱨᱮ ᱯᱟᱹᱪᱷᱞᱟᱹ ᱯᱟᱥᱴᱟ ᱯᱟᱞᱮᱱᱚᱜ ᱢᱮᱱᱟᱜᱼᱟ, ᱚᱱᱛᱮ ᱠᱷᱚᱱᱟᱜ ᱠᱟᱹᱴᱤᱡ ᱧᱮᱞ ᱧᱚᱜ ᱦᱩᱭᱩᱜᱼᱟ᱾ ᱪᱮᱫ ᱯᱮ ᱧᱮᱞᱮᱫ? ᱵᱳᱴᱤᱝ? ᱟᱪᱪᱷᱟ, ᱥᱟᱭᱠᱮᱞ ᱢᱮᱱᱟᱜᱼᱟ᱾ ᱟᱪᱪᱷᱟ, ᱚᱱᱟ ᱥᱟᱭᱠᱮᱞ, ᱟᱪᱪᱷᱟ, ᱥᱟᱭᱠᱮᱞ ᱦᱚᱸ ᱢᱮᱱᱟᱜᱼᱟ᱾ ᱟᱪᱪᱷᱟ, ᱱᱚᱣᱟ ᱛᱟᱨ ᱛᱟᱨ ᱛᱮ ᱥᱟᱭᱠᱮᱞ ᱞᱟᱜᱟᱣ ᱨᱮᱭᱟᱜ ᱢᱮᱱᱟᱜᱼᱟ, ᱵᱟᱝ ᱥᱩᱵᱤᱫᱷᱟ? ᱮᱱᱠᱷᱟᱱ ᱢᱟ ᱯᱟᱞᱮᱱᱚᱜ ᱱᱚᱣᱟ ᱥᱟᱭᱠᱮᱞ ᱤᱧ ᱢᱟ ᱱᱟᱜ ᱵᱟᱹᱧ ᱞᱟᱜᱟᱭ ᱛᱟᱵᱚᱱᱟ, ᱠᱟᱨᱚᱱ ᱤᱧ ᱫᱚ ᱫᱚᱢᱮᱧ ᱦᱟᱢᱟᱞ ᱫᱷᱟᱨᱟ ᱜᱮ ᱛᱟᱵᱚᱱᱟ᱾ ᱟᱨ ᱱᱚᱰᱮ ᱫᱚ ᱱᱟᱜ ᱟᱱᱫᱟᱡᱟ ᱦᱩᱭᱩᱜ ᱠᱟᱱᱟ, ᱟᱹᱞᱤᱧ ᱱᱩᱭ ᱢᱤᱥᱮᱥ ᱛᱟᱹᱞᱤᱧ ᱜᱮᱞᱤᱧ ᱢᱮᱱ ᱧᱚᱜ ᱟᱭᱟ, ᱛᱮᱦᱮᱧ ᱫᱚ ᱥᱟᱭᱠᱮᱞᱮ ᱞᱟᱜᱟ ᱧᱚᱜᱟ᱾ ᱚᱲᱟᱜ ᱨᱮᱢᱟᱭ ᱞᱟᱜᱟ ᱵᱟᱲᱟ ᱟᱠᱟᱫ ᱜᱮᱭᱟ, ᱟᱫᱚ ᱛᱮᱦᱮᱧ ᱫᱚ ᱱᱚᱣᱟ ᱛᱟᱨ ᱛᱟᱨ ᱛᱮ ᱞᱟᱜᱟ ᱧᱚᱜᱟᱭ᱾ ᱱᱚᱣᱟ ᱥᱟᱭᱠᱮᱞ ᱞᱟᱜᱟ ᱠᱚᱢᱟ ᱥᱟᱨᱠᱮᱥ ᱠᱚᱨᱮ ᱜᱮ ᱧᱮᱞ ᱵᱟᱲᱟ ᱦᱩᱭ ᱟᱠᱟᱱᱟ᱾ ᱟᱫᱚ ᱥᱩᱵᱤᱫᱷᱟ ᱢᱟ ᱱᱟᱦᱟᱜ ᱢᱮᱱᱟᱜ ᱜᱮᱭᱟ, ᱧᱮᱞᱚᱜ ᱠᱟᱱᱟ ᱪᱮᱛᱟᱱ ᱨᱮ ᱱᱟᱦᱟᱜ ᱠᱚ ᱛᱚᱞ ᱟᱠᱟᱫ ᱜᱮᱭᱟ ᱛᱚᱞ ᱢᱟ᱾ ᱛᱤᱱᱟᱹᱜ ᱠᱟᱛᱮ ᱠᱚ ᱫᱚᱨ ᱟᱠᱟᱫ ᱱᱟᱦᱟᱜ ᱱᱚᱣᱟ ᱞᱟᱜᱟ ᱨᱮᱭᱟᱜ ᱦᱚᱸ, ᱟᱞᱮ ᱞᱮ ᱠᱩᱞᱤ ᱵᱟᱲᱟ ᱧᱚᱜ ᱞᱮᱜᱮ᱾ ᱵᱟᱲᱟ ᱧᱚᱜ ᱧᱮᱞ ᱛᱮᱢᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱚᱱᱟ ᱥᱟᱭᱠᱮᱞ ᱞᱟᱜᱟ ᱦᱚᱸ᱾ ᱛᱚ ᱡᱚᱠᱷᱚᱱ ᱞᱟᱜᱟ ᱠᱟᱛᱮ ᱫᱟᱜ ᱞᱟᱛᱟᱨ ᱠᱚ ᱠᱚᱭᱚᱜ ᱧᱚᱜ ᱦᱩᱭᱩᱜᱼᱟ, ᱪᱮᱫ ᱞᱮᱠᱟ ᱵᱩᱡᱷᱟᱹᱜᱼᱟ ᱚᱱᱟ ᱦᱟᱸᱜ ᱧᱮᱞ ᱦᱩᱭᱩᱜᱼᱟ᱾ ᱱᱚᱣᱟ ᱫᱚ ᱱᱟᱦᱟᱜ ᱨᱮᱥᱴᱩᱨᱮᱱᱴ ᱨᱮᱭᱟᱜ ᱥᱟᱢᱟᱝ ᱯᱟᱥᱴᱟ, ᱢᱟᱱᱮ ᱫᱚ ᱦᱳᱭ, ᱱᱚᱣᱟ ᱫᱟᱜ ᱯᱟᱥᱴᱟ ᱠᱟᱱᱟ ᱱᱚᱣᱟ ᱫᱚ᱾ ᱱᱟᱛᱮ ᱱᱚᱣᱟ ᱯᱟᱥᱴᱟ ᱞᱮ ᱪᱟᱞᱟᱜ ᱠᱟᱱᱟ᱾ ᱟᱪᱪᱷᱟ, ᱱᱚᱛᱮ ᱫᱚ ᱠᱟᱹᱴᱤᱡ ᱴᱷᱟᱱᱰᱟ ᱫᱷᱟᱨᱟ ᱵᱩᱡᱷᱟᱹᱜ ᱠᱟᱱᱟ ᱱᱚᱛᱮ ᱫᱚ᱾ ᱢᱟᱱᱮ ᱦᱟᱱᱟ ᱯᱟᱥᱴᱟ ᱠᱷᱚᱱ ᱫᱚ, ᱦᱟᱱᱛᱮ ᱫᱚ ᱪᱟᱸᱫᱚ ᱥᱤᱛᱩᱝ ᱛᱟᱦᱮᱸ ᱠᱟᱱᱟ ᱛᱚ, ᱟᱨ ᱱᱚᱛᱮ ᱫᱚ ᱪᱟᱸᱫᱚ ᱥᱤᱛᱩᱝ ᱵᱟᱹᱱᱩᱜᱼᱟ᱾ ᱟᱹᱰᱤ ᱠᱩᱞ ᱠᱩᱞ ᱫᱷᱟᱨᱟ ᱵᱩᱡᱷᱟᱹᱜ ᱠᱟᱱᱟ ᱱᱚᱛᱮ ᱫᱚ᱾ ᱚ, ᱞᱟᱠᱱᱟᱣᱟᱨᱟᱢ ᱠᱟᱱᱟ ᱚᱱᱟ ᱫᱚ, ᱞᱟᱠᱱᱟᱣᱟᱨᱟᱢ᱾ ᱡᱟᱭᱜᱟ ᱫᱚ ᱞᱟᱠᱱᱟᱣᱟᱨᱟᱢ᱾ ᱢᱟᱱᱮ ᱧᱩᱛᱩᱢ ᱛᱮᱫᱚ ᱵᱟᱭ ᱵᱩᱡᱷᱟᱹᱜ ᱠᱟᱱᱟ ᱡᱮ ᱡᱟᱦᱟᱱᱟᱜ ᱚᱱᱠᱟᱱᱟᱜ ᱥᱯᱮᱥᱟᱞ ᱢᱮᱱᱟᱜᱼᱟ, ᱠᱤᱱᱛᱩ ᱦᱮᱡ ᱞᱮᱱᱠᱷᱟᱱ ᱫᱚ ᱟᱹᱰᱤ, ᱢᱟᱱᱮ ᱟᱹᱰᱤ ᱡᱤᱭᱟᱹᱲ ᱜᱮ ᱵᱩᱡᱷᱟᱹᱜ ᱠᱟᱱᱟ᱾ ᱟᱨ ᱱᱚᱰᱮ ᱫᱚ ᱚᱱᱠᱟ ᱢᱟ ᱱᱟᱦᱟᱜ ᱦᱟᱱᱮ ᱨᱩᱢ ᱜᱮ ᱱᱟᱦᱟᱜ ᱮᱥᱤ ᱢᱟ, ᱟᱫᱚ ᱱᱚᱰᱮ ᱫᱚ ᱵᱟᱦᱨᱮ ᱨᱮᱜᱮ ᱮᱥᱤ ᱞᱮᱠᱟ ᱵᱩᱡᱷᱟᱹᱜ ᱠᱟᱱᱟ, ᱴᱷᱟᱱᱰᱟ ᱴᱷᱟᱱᱰᱟ ᱵᱟᱱᱟᱨ ᱵᱩᱨᱩ ᱯᱚᱨ, ᱩᱱᱟᱹᱜ ᱵᱩᱨᱩ ᱥᱮᱫ ᱠᱷᱚᱱ ᱜᱮ ᱦᱚᱭ ᱡᱟᱦᱟᱸ ᱦᱤᱡᱩᱜ ᱠᱟᱱᱟ ᱫᱟᱜ ᱢᱮᱥᱟ, ᱚᱱᱟᱜᱮ ᱴᱷᱟᱱᱰᱟ ᱦᱚᱭ ᱢᱟ᱾ ᱟᱪᱪᱷᱟ, ᱦᱳᱭ, ᱦᱟᱱᱛᱮ ᱠᱷᱚᱱ ᱞᱮᱠᱷᱟ ᱞᱮᱫ ᱛᱟᱦᱮᱱ, ᱟᱨᱦᱚᱸ ᱱᱚᱛᱮ ᱠᱷᱚᱱᱟᱜ ᱥᱳᱨᱥ ᱫᱚ ᱱᱟᱜᱼᱟ, ᱱᱚᱰᱮ ᱢᱤᱫᱴᱟᱝ ᱥᱳᱨᱥ ᱢᱮᱱᱟᱜᱼᱟ, ᱟᱨ ᱱᱟᱱᱛᱮ ᱠᱷᱚᱱ ᱢᱤᱫᱴᱟᱝ ᱦᱤᱡᱩᱜ ᱠᱟᱱᱟ᱾ ᱟᱪᱪᱷᱟ, ᱦᱟᱱᱮ ᱦᱟᱱᱛᱮ ᱟᱨᱦᱚᱸ ᱢᱮᱱᱟᱜᱼᱟ᱾ ᱟᱨ ᱱᱚᱰᱮ ᱫᱚ ᱱᱟᱜ ᱜᱤᱫᱽᱨᱟᱹ ᱠᱚ ᱵᱷᱩᱞᱟᱹᱣ ᱵᱟᱠᱷᱨᱟ ᱢᱤᱫ ᱵᱟᱨ ᱜᱟᱹᱰᱤ ᱠᱚᱠᱚ ᱫᱚᱦᱚ ᱟᱠᱟᱫ ᱫᱚᱦᱚ ᱫᱚ᱾ ᱦᱮᱸ, ᱟᱪᱪᱷᱟ, ᱵᱳᱴᱤᱝ ᱵᱟᱠᱷᱨᱟ ᱵᱚᱱ ᱪᱟᱞᱟᱜᱼᱟ᱾ ᱦᱳᱭ, ᱥᱮᱬᱟ ᱨᱮᱭᱟᱜ ᱢᱤᱫᱴᱟᱝ ᱵᱳᱴᱤᱝ ᱢᱮᱱᱟᱜᱼᱟ, ᱚᱱᱟ ᱵᱳᱴᱤᱝ ᱨᱮ ᱱᱟᱦᱟᱜ ᱫᱮᱡᱚᱜ ᱱᱟᱦᱟᱜ ᱞᱮ ᱢᱮᱱ ᱧᱚᱜᱮᱜᱼᱟ᱾ ᱟᱫᱚ ᱚᱱᱟ ᱵᱳᱴᱤᱝ ᱫᱚ ᱦᱚᱲ ᱠᱚ ᱯᱟᱞᱮᱱ ᱠᱚ ᱫᱮᱡ ᱡᱟᱦᱟᱱ ᱟᱠᱟᱱᱟ᱾ ᱟᱫᱚ ᱟᱞᱮ ᱚᱱᱛᱮ ᱞᱮ ᱪᱟᱞᱟᱜᱼᱟ, ᱴᱤᱠᱤᱴ ᱠᱚ ᱱᱟᱦᱟᱜ ᱯᱟᱞᱮᱱ᱾ ᱪᱮᱛᱟᱱ ᱨᱮᱦᱚᱸ ᱢᱮᱱᱟᱜᱼᱟ᱾ ᱪᱚᱞᱚ, ᱪᱚᱞᱚ, ᱪᱮᱛᱟᱱ ᱪᱮᱫ ᱪᱮᱫ ᱢᱮᱱᱟᱜᱼᱟ ᱧᱮᱞ ᱟᱹᱜᱩ ᱞᱮ, ᱪᱚᱞᱚ᱾ ᱟᱪᱪᱷᱟ, ᱟᱞᱮ ᱢᱟ ᱱᱟᱜ ᱢᱤᱫ ᱜᱷᱟᱹᱲᱤ ᱠᱷᱟᱯᱮ ᱯᱟᱞᱮᱱ ᱫᱟᱠᱟ ᱠᱚ ᱨᱮᱸᱜᱮᱡ ᱠᱟᱱᱟ᱾ ᱟᱫᱚ ᱫᱟᱠᱟ ᱠᱚ ᱡᱚᱢ ᱵᱟᱲᱟ ᱠᱟᱛᱮ ᱚᱱᱟ ᱵᱳᱴᱤᱝ ᱥᱮᱫ ᱪᱟᱞᱟᱜ ᱦᱩᱭᱩᱜᱼᱟ᱾ ᱵᱳᱴᱤᱝ ᱚᱱᱛᱮ ᱨᱮ ᱵᱟᱨᱭᱟ ᱥᱮ ᱯᱮᱭᱟ ᱱᱟᱜ ᱛᱤᱸᱜᱩ ᱟᱠᱟᱱᱟ᱾ ᱟᱫᱚ ᱚᱱᱟ ᱨᱮᱜᱮ ᱱᱟᱜ ᱫᱮᱡᱚᱜ ᱦᱩᱭᱩᱜᱼᱟ᱾ ᱚᱸᱰᱮ ᱡᱷᱟᱹᱞ ᱠᱷᱚᱱ ᱜᱮ ᱧᱮᱞᱚᱜ ᱠᱟᱱᱟ ᱵᱟᱝ, ᱚᱸᱰᱮ ᱦᱚᱲ ᱠᱚ ᱠᱤᱪᱷᱩ ᱜᱟᱱ ᱠᱚ ᱫᱮᱡ ᱟᱠᱟᱱᱟ᱾ ᱟᱫᱚ ᱚᱸᱰᱮ ᱜᱮ ᱱᱟᱜ ᱴᱤᱠᱤᱴ ᱠᱚ ᱤᱭᱟᱹ ᱵᱟᱲᱟ ᱠᱟᱛᱮ ᱫᱮᱡ ᱪᱟᱞᱟᱜ ᱦᱩᱭᱩᱜᱼᱟ ᱱᱟᱜ᱾ ᱟᱪᱪᱷᱟ, ᱴᱷᱤᱠ ᱜᱮᱭᱟ, ᱤᱱᱠᱟᱹ ᱫᱷᱟᱨᱟ ᱫᱟᱠᱟ ᱞᱮ ᱡᱚᱢ ᱧᱚᱜ ᱞᱮᱜᱮ᱾ ᱨᱮᱭᱟᱜ ᱯᱞᱟᱱᱤᱝ ᱢᱮᱱᱟᱜᱼᱟ ᱟᱨ ᱱᱚᱣᱟ ᱱᱚᱨᱢᱟᱞ ᱵᱳᱴᱤᱝ ᱨᱮᱦᱚᱸ ᱱᱟᱜ᱾ ᱟᱨ ᱴᱷᱤᱠ ᱜᱮᱭᱟ, ᱵᱳᱴᱤᱝ ᱨᱮ ᱫᱮᱡ ᱵᱟᱲᱟ ᱠᱟᱛᱮ ᱱᱟᱦᱟᱜ ᱵᱚᱱ ᱧᱮᱞᱟ᱾ ᱢᱟᱱᱮ ᱦᱳᱭ ᱛᱮᱦᱮᱧᱟᱜ ᱥᱤᱱ ᱱᱚᱣᱟ ᱡᱟᱦᱟᱸ ᱫᱟᱜ ᱛᱟᱞᱟᱛᱮ ᱪᱮᱫ ᱞᱮᱠᱟ ᱵᱳᱴᱤᱝ ᱵᱩᱡᱷᱟᱹᱜ ᱠᱟᱱᱟ ᱢᱮᱱᱛᱮ᱾ ᱴᱷᱤᱠ ᱜᱮᱭᱟ, ᱟᱨ ᱱᱚᱣᱟ ᱱᱚᱨᱢᱟᱞ ᱵᱳᱴᱤᱝ ᱨᱮᱦᱚᱸ ᱱᱟᱜ᱾ ᱟᱨ ᱴᱷᱤᱠ ᱜᱮᱭᱟ, ᱵᱳᱴᱤᱝ ᱨᱮ ᱫᱮᱡ ᱵᱟᱲᱟ ᱠᱟᱛᱮ ᱱᱟᱦᱟᱜ ᱵᱚᱱ ᱧᱮᱞᱟ᱾ ᱢᱟᱱᱮ ᱦᱳᱭ ᱛᱮᱦᱮᱧᱟᱜ ᱥᱤᱱ ᱱᱚᱣᱟ ᱡᱟᱦᱟᱸ ᱫᱟᱜ ᱛᱟᱞᱟᱛᱮ ᱪᱮᱫ ᱞᱮᱠᱟ ᱵᱳᱴᱤᱝ ᱵᱩᱡᱷᱟᱹᱜ ᱠᱟᱱᱟ ᱢᱮᱱᱛᱮ᱾ ᱴᱷᱤᱠ ᱜᱮᱭᱟ᱾